ᱦᱮᱸ᱾ ᱜᱟᱱᱫᱷᱤ ᱪᱤᱠᱟᱹ ᱵᱟᱲᱟᱭ ᱠᱟᱱᱟ? ᱜᱟᱱᱫᱷᱤ ᱚᱸᱰᱮ? ᱟᱹᱰᱤ ᱢᱚᱡᱽ᱾ ᱟᱹᱰᱤ ᱢᱚᱡᱽ ᱛᱮ ᱨᱟᱱ᱾ ᱟᱹᱰᱤ ᱢᱚᱡᱽ, ᱟᱹᱰᱤ ᱢᱚᱡᱽ᱾ ᱟᱹᱰᱤ ᱢᱚᱡᱽ ᱰᱟᱠᱛᱚᱨ᱾ ᱦᱟᱱᱛᱮ ᱨᱮᱠᱚ ᱞᱟᱹᱭᱟᱹᱧ ᱠᱟᱱ ᱜᱮᱭᱟ, ᱠᱷᱟᱹᱴ ᱢᱚᱡᱽ ᱨᱟᱱᱟ᱾ ᱠᱷᱟᱹᱴ ᱢᱚᱡᱽ ᱚᱸᱰᱮ ᱫᱚ ᱠᱟᱛᱷᱟ, ᱚᱸᱰᱮ ᱫᱚ ᱠᱷᱟᱹᱴ ᱢᱚᱡᱽ᱾ ᱢᱤᱫ ᱦᱚᱲ ᱫᱟᱜ ᱪᱟᱵᱟᱜᱼᱟ, ᱚᱱᱟ ᱦᱟᱹᱥᱩ ᱠᱚ᱾ ᱢᱚᱡᱽ ᱜᱮ, ᱚᱱᱟ ᱛᱮᱜᱮ᱾ ᱦᱮᱸ, ᱟᱫᱚ ᱫᱤᱫᱤ ᱛᱤᱱᱟᱹᱜ ᱱᱟᱯᱟᱭ, ᱟᱫᱚ ᱯᱷᱩᱨᱛᱤᱭᱟ ᱱᱟᱦᱟᱜ᱾ ᱤᱧ ᱫᱚᱧ ᱪᱟᱞᱟᱜᱼᱟ, ᱟᱞᱮ ᱥᱮᱫ ᱨᱮᱧ ᱞᱟᱹᱭ ᱵᱟᱲᱟᱭᱟ ᱱᱟᱦᱟᱜ, ᱟᱹᱰᱤ ᱢᱚᱡᱽ ᱰᱟᱠᱛᱚᱨ ᱜᱮ᱾ ᱟᱨ ᱞᱟᱦᱟ ᱨᱮ ᱞᱟᱜᱟᱣ ᱞᱟᱦᱟᱭᱮᱫ ᱠᱟᱱ, ᱚᱱᱟ ᱨᱩᱭ, ᱚᱱᱟ ᱥᱟᱞᱟᱜ ᱤᱭᱟᱹ ᱪᱮᱫ ᱞᱮᱠᱟ ᱪᱚ ᱚᱱᱠᱟ᱾ ᱠᱷᱟᱹᱴ᱾ ᱚᱱᱮ ᱞᱟᱜᱟᱣ ᱞᱟᱦᱟᱭᱮᱫ ᱠᱟᱱᱟᱭ ᱟᱫᱚ, ᱦᱮᱸ? ᱢᱚᱡᱽ ᱵᱟᱠᱷᱟᱱ ᱪᱤᱠᱟᱹ? ᱢᱟᱫᱤ, ᱢᱟᱫᱤ᱾ ᱢᱟ, ᱟᱪᱪᱷᱟ᱾ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ ᱰᱟᱠᱛᱚᱨ ᱠᱟᱱᱮ᱾ ᱱᱤᱭᱟᱹ ᱛᱚ ᱵᱷᱤᱰᱤᱭᱳ ᱠᱟᱛᱮᱧ ᱮᱢᱟ᱾ ᱟᱪᱠᱟ ᱮᱱᱛᱮᱫ, ᱟᱪᱠᱟ᱾ ᱵᱷᱤᱰᱤᱭᱳ ᱠᱚ ᱱᱤᱭᱟᱹᱴᱟᱜ ᱛᱮ᱾ ᱵᱟᱹᱧ ᱫᱤᱥᱟᱹ ᱫᱟᱨᱟᱢ ᱫᱟᱲᱮᱭᱟᱜ᱾ ᱢᱟᱥᱮ᱾ ᱪᱮᱢᱩᱠ ᱴᱟᱨᱦᱟᱣ ᱠᱟ᱾ ᱛᱤᱱᱟᱹᱜ ᱠᱟᱨᱚᱱ ᱢᱮᱱᱟᱜᱼᱟ, ᱡᱚᱛᱚ ᱡᱤᱱᱤᱥ ᱚᱨ ᱪᱟᱵᱟ᱾ ᱢᱟᱢᱟ, ᱱᱚᱰᱮ ᱯᱟᱹᱧᱪᱤ ᱢᱮ, ᱯᱟᱹᱧᱪᱤ ᱢᱮ᱾ ᱢᱟᱥᱮ᱾ ᱢᱟᱥᱮ ᱢᱩᱱᱤ ᱵᱟᱵᱟ ᱦᱤᱡᱩᱜ ᱢᱮ᱾ ᱟᱹᱰᱤ ᱚᱸᱰᱮ ᱵᱷᱩᱜᱟᱹᱜ, ᱵᱷᱩᱜᱟᱹᱜ, ᱦᱟᱱᱟᱴᱟᱜ ᱵᱷᱩᱜᱟᱹᱜ, ᱦᱮᱸ ᱥᱮ᱾ ᱚᱸᱰᱮ ᱵᱷᱩᱜᱟᱹᱜ ᱥᱩᱨ ᱨᱮ ᱢᱟᱥᱮ ᱰᱟᱴᱚ ᱛᱮ ᱮᱢ ᱥᱚᱜ ᱧᱟᱢ ᱠᱟᱜ᱾ ᱦᱟᱱᱛᱮ ᱤᱫᱤ ᱦᱟᱛᱟᱲᱮᱢ᱾ ᱱᱟᱥᱮ, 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 ᱱᱟᱥᱮ᱾ ᱳ, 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 ᱦᱟᱯᱮ, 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 ᱪᱷᱤ᱾ ᱦᱟᱯᱮ, ᱦᱟᱯᱮ, ᱟᱹᱰᱤ ᱦᱟᱹᱥᱩ ᱟᱹᱭᱠᱟᱹᱣ, ᱦᱟᱯᱮ, ᱟᱪᱪᱷᱟ᱾ ᱦᱟᱯᱮ, ᱟᱪᱪᱷᱟ᱾ ᱛᱚᱵᱮᱢ ᱢᱚᱡᱚᱜᱼᱟ᱾ ᱱᱚᱰᱮ ᱫᱚ ᱞᱟᱦᱟ ᱨᱮᱜᱮ ᱞᱟᱜᱟᱜ ᱠᱟᱱᱟ᱾ ᱡᱚᱛᱚᱣᱟᱜ᱾ ᱡᱚᱛᱚᱣᱟᱜ ᱮᱢ ᱞᱟᱦᱟᱣᱟᱭ ᱢᱮ᱾ ᱛᱚᱵᱮ ᱚᱱᱟ ᱤᱭᱟᱹ ᱢᱟᱥᱮ ᱜᱩᱨᱩ ᱵᱟᱵᱟ, ᱟᱢ ᱴᱷᱮᱱ ᱢᱟᱧ ᱪᱟᱞᱟᱣ ᱪᱟᱞᱟᱣ ᱛᱮ, ᱪᱟᱞᱟᱣ ᱞᱟᱸᱜᱟᱭᱮᱱ, ᱩᱱᱤ ᱦᱚᱸ ᱪᱚᱨ ᱪᱚᱨ ᱱᱤᱛ ᱦᱚᱸᱭ ᱨᱟᱜ ᱮᱫ ᱠᱟᱱ᱾ ᱚᱱᱟ ᱫᱚ ᱵᱤᱥᱣᱟᱥ ᱵᱟᱹᱧ ᱵᱤᱥᱣᱟᱥ᱾ ᱵᱟᱝ ᱥᱟᱵᱫᱷᱟᱱ ᱞᱟᱛᱷᱚᱨ᱾ ᱚ, ᱟᱹᱵᱤᱱ ᱴᱷᱤᱠ ᱠᱚ ᱞᱟᱜᱟᱣ ᱠᱚᱜᱼᱟ, ᱦᱮᱸ? ᱡᱷᱟᱲ ᱞᱮᱠᱟ ᱜᱮ ᱢᱚᱡᱽ ᱦᱳᱭ, ᱟᱥᱮᱢ ᱪᱷᱟᱲᱟᱣ ᱛᱟᱞᱟ ᱜᱚ᱾ ᱟᱪᱪᱷᱟ, ᱦᱟᱸᱰᱮ ᱜᱤᱧ ᱪᱤᱨᱤᱧ ᱟᱠᱟᱫᱼᱟ, ᱦᱟᱸᱰᱮᱧ ᱪᱤᱨᱤᱧ ᱟᱠᱟᱫᱼᱟ, ᱦᱟᱸᱰᱮ, ᱦᱟᱸᱰᱮ᱾ ᱚᱸᱰᱮᱧ ᱪᱤᱨᱤᱧ ᱟᱠᱟᱫᱟ, ᱤᱭᱟᱹᱧ ᱪᱤᱨᱤᱧ ᱟᱠᱟᱫᱟ, ᱥᱚᱱᱟ ᱢᱟᱞᱟ᱾ ᱚᱱᱟ ᱛᱮ ᱯᱟᱥᱮᱡ, ᱚᱱᱟ ᱛᱮᱜᱮ, ᱚᱱᱟ ᱜᱮᱢ ᱧᱟᱢ ᱠᱮᱫᱟ? ᱚᱱᱟ ᱜᱮᱪᱚ᱾ ᱥᱚᱱᱟ ᱢᱟᱞᱟ? ᱵᱟᱠᱷᱟᱡ ᱫᱚ᱾ ᱩᱥᱟᱹᱨᱟ, ᱩᱥᱟᱹᱨᱟ᱾ ᱱᱚᱣᱟ ᱠᱚ ᱠᱩᱥᱤᱭᱟᱜ ᱜᱮᱭᱟ ᱡᱟᱹᱱᱤᱡ᱾ ᱟᱨ ᱵᱟᱠᱷᱟᱱ ᱫᱚ ᱡᱟᱸᱜᱟ ᱠᱚ ᱵᱷᱤᱛᱨᱤ ᱛᱮ ᱵᱚᱞᱚ ᱪᱟᱵᱟᱜ ᱛᱟᱢᱟ, ᱵᱟᱢ ᱵᱩᱡᱷᱟᱹᱣ᱾ ᱥᱟᱹᱫᱷᱩ ᱵᱟᱵᱟ ᱦᱚᱸ ᱚᱱᱠᱟ ᱜᱮ ᱞᱟᱹᱭᱫᱟ, ᱚᱱᱟᱜᱮ᱾ ᱧᱟᱢ ᱠᱮᱫᱟᱢ ᱚᱱᱟᱜᱮ? ᱚᱱᱟᱜᱤᱧ ᱧᱟᱢ ᱠᱟᱫᱟ᱾ ᱱᱚᱣᱟ ᱛᱮ ᱴᱷᱤᱠ ᱩᱛᱟᱹᱨᱚᱜᱼᱟᱭ? ᱴᱷᱤᱠᱚᱜᱼᱟᱭ᱾ ᱟᱪᱪᱷᱟ, ᱟᱪᱪᱷᱟ᱾ ᱱᱚᱣᱟ ᱫᱚ ᱚᱱᱛᱮ ᱱᱚᱝᱠᱟ ᱜᱮ, ᱚᱱᱛᱮ ᱫᱚ ᱥᱚᱱᱟ ᱫᱤᱥᱚᱢ᱾ ᱟᱫᱚ ᱱᱚᱝᱠᱟ ᱫᱚ, ᱱᱚᱣᱟ ᱫᱚ ᱢᱟᱹᱱᱰᱟᱹᱞᱤ ᱠᱟᱱᱟ, ᱢᱟᱹᱱᱰᱟᱹᱞᱤ᱾ ᱦᱳᱭ, ᱦᱳᱭ, ᱚᱱᱠᱟ ᱜᱮ ᱠᱤᱨᱤᱧᱟ᱾ ᱢᱟ ᱰᱟᱠᱛᱚᱨ, ᱚᱱᱮ ᱚᱱᱟ ᱛᱮᱜᱮ ᱯᱟᱥᱮᱡ ᱪᱷᱟᱰᱟᱣ ᱟᱥᱮ ᱵᱟᱝ? ᱦᱮᱸ, ᱱᱩᱭ ᱵᱚᱸᱜᱟ ᱠᱩᱥᱤᱭᱟᱜ ᱱᱤᱛᱚᱜ᱾ ᱠᱩᱥᱤᱭᱟᱜ ᱥᱮ ᱵᱟᱭ ᱠᱩᱥᱤᱭᱟᱜ ᱱᱤᱛᱚᱜ ᱱᱩᱭ ᱵᱚᱸᱜᱟ᱾ ᱪᱮᱫ ᱞᱮᱠᱟᱢ ᱵᱟᱹᱧ ᱤᱭᱟᱹ ᱠᱟᱫᱟ? ᱚᱱᱟ ᱫᱚ ᱚᱱᱟ ᱛᱮᱜᱮ ᱴᱷᱤᱠᱚᱜᱼᱟᱭ᱾ ᱤᱱᱟᱹ ᱜᱤᱧ ᱧᱟᱢ ᱞᱮᱫ ᱛᱮ᱾ ᱟᱨ ᱢᱤᱫ ᱫᱚᱢ, ᱟᱨ ᱢᱤᱫ ᱫᱚᱢ, ᱟᱨ ᱢᱤᱫ ᱫᱚᱢ, ᱟᱨ ᱢᱤᱫ ᱫᱚᱢ᱾